ᱡᱚᱦᱟᱨ ᱜᱮ ᱥᱟᱱᱟᱢ ᱠᱚ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱯᱟᱞᱮᱱ ᱤᱧ ᱟᱥᱚᱜᱼᱟ ᱟᱯᱮ ᱥᱟᱱᱟᱢ ᱦᱚᱲ ᱜᱮᱯᱮ ᱩᱭᱦᱟᱹᱨᱟ ᱜᱤᱫᱽᱨᱟᱹ ᱚᱠᱛᱚ ᱨᱮᱱᱟᱜ ᱠᱟᱛᱷᱟ ᱠᱚ, ᱡᱟᱦᱟᱸ ᱨᱮᱫᱚ ᱟᱵᱚ ᱜᱤᱫᱽᱨᱟᱹ ᱵᱮᱞᱟ ᱨᱮ ᱠᱟᱹᱭᱡᱟᱹ ᱠᱟᱹᱯᱟᱹᱨᱤ ᱛᱩᱯᱩᱫ ᱛᱟᱯᱟᱢ ᱚᱠᱛᱚ ᱟᱵᱚ ᱵᱚ ᱠᱟᱹᱭᱡᱟᱹᱜ ᱠᱟᱱ ᱛᱟᱦᱮᱱᱟ, ᱰᱟᱹᱢᱪᱤ ᱨᱟᱹᱪᱤ ᱪᱮᱞᱟᱝ ᱜᱤᱛᱤᱞ᱾ ᱦᱳᱭ, ᱟᱨ ᱜᱟᱛᱮ ᱠᱚ, ᱛᱤᱦᱤᱧ ᱩᱱᱤ ᱰᱟᱹᱢᱪᱤ ᱨᱟᱹᱪᱤ ᱪᱮᱞᱟᱝ ᱜᱤᱛᱤᱞ, ᱱᱩᱭ ᱡᱷᱟᱹᱲᱯᱟᱹ ᱢᱟᱹᱡᱷᱤᱭᱟᱜ ᱠᱟᱛᱷᱟ ᱜᱮ ᱛᱤᱦᱤᱧ ᱟᱵᱚ ᱵᱚ ᱪᱚᱨᱪᱟᱭᱟ᱾ ᱪᱮᱫᱟᱜ ᱥᱮ ᱱᱤᱭᱟᱹ ᱢᱟᱲᱟᱝ ᱡᱟᱦᱟᱸ ᱵᱷᱤᱰᱤᱭᱳ ᱵᱚ ᱟᱯᱞᱳᱰ ᱫᱚ, ᱡᱟᱦᱟᱸ ᱫᱚ ᱯᱤᱠᱮ ᱢᱟᱹᱡᱷᱤ ᱵᱟᱵᱟ ᱫᱷᱩᱱᱩ ᱦᱮᱢᱵᱨᱚᱢᱟᱜ ᱠᱟᱛᱷᱟ, ᱡᱟᱦᱟᱸᱭ ᱫᱷᱩᱱᱩ ᱦᱮᱢᱵᱨᱚᱢ ᱫᱚ ᱥᱟᱶᱛᱟ ᱥᱚᱢᱟᱡᱽ ᱨᱮᱱ ᱢᱩᱛᱩᱞ ᱠᱷᱩᱱᱴᱤ ᱠᱟᱱᱟᱭ, ᱠᱷᱟᱢ ᱠᱷᱩᱱᱴᱤ ᱠᱟᱱᱟᱭ᱾ ᱩᱱᱤ ᱢᱩᱛᱩᱞ ᱠᱷᱩᱱᱴᱤ, ᱩᱱᱤ ᱠᱷᱟᱢ ᱠᱷᱩᱱᱴᱤ ᱜᱮ ᱛᱤᱦᱤᱧ ᱦᱤᱱᱫᱩ ᱵᱚᱸᱜᱟ ᱨᱮᱱ ᱵᱷᱚᱠᱛᱚᱭ ᱛᱤᱸᱜᱩ ᱟᱠᱟᱱᱟ᱾ ᱢᱮᱱᱫᱚ ᱟᱨᱮᱥᱮᱥ ᱠᱚᱨᱮᱱ ᱫᱟᱞᱟᱞᱮ ᱵᱮᱱᱟᱣ ᱟᱠᱟᱱᱟᱭ, ᱦᱤᱱᱫᱩ ᱥᱚᱢᱟᱡᱽ ᱨᱮᱱ ᱫᱟᱞᱟᱞᱮ ᱵᱮᱱᱟᱣ ᱟᱠᱟᱱᱟᱭ᱾ ᱱᱚᱣᱟ ᱟᱸᱡᱚᱢ ᱛᱮ ᱱᱩᱭ ᱫᱩᱞᱩᱨᱟᱢ ᱢᱩᱨᱢᱩ ᱯᱩᱨᱟᱹ ᱦᱚᱲᱢᱚ ᱡᱟᱹᱱᱤᱡ ᱵᱟᱞᱵᱟᱞᱟᱣᱮᱱ ᱛᱟᱭᱟ, ᱫᱮᱭᱟ ᱠᱚᱦᱚᱸ ᱡᱟᱹᱱᱤᱡ ᱟᱹᱴᱩ ᱯᱟᱹᱴᱩ ᱵᱟᱵᱟᱫ ᱠᱮᱫᱮᱭᱟ᱾ ᱚᱱᱟᱛᱮ ᱱᱩᱭ ᱱᱚᱣᱟ ᱵᱷᱤᱰᱤᱭᱳ ᱪᱮᱛᱟᱱ ᱨᱮ ᱱᱚᱝᱠᱟᱱ ᱨᱤᱭᱮᱠᱥᱚᱱ ᱮᱢᱟᱫ ᱫᱚ, ᱱᱚᱝᱠᱟᱱ ᱨᱤᱭᱮᱠᱥᱚᱱ ᱮᱢᱟᱫ ᱫᱚ, ᱵᱟᱫᱽᱫᱷᱚ ᱛᱮ ᱛᱤᱦᱤᱧ ᱟᱵᱚ ᱠᱚᱣᱟᱜ ᱥᱳᱥᱟᱞ ᱢᱤᱰᱤᱭᱟ ᱛᱮ ᱮᱟᱭ ᱛᱮ ᱯᱤᱠᱪᱟᱨ ᱵᱮᱱᱟᱣ ᱠᱟᱛᱮ ᱟᱯᱞᱳᱰ ᱠᱟᱫᱟᱭ᱾ ᱟᱨ ᱱᱚᱰᱮᱭ ᱞᱟᱹᱭ ᱠᱮᱜᱼᱟ, ᱯᱤᱠᱮ ᱵᱷᱚᱭᱮᱥ ᱚᱯᱷ ᱠᱷᱮᱨᱣᱟᱞ, ᱡᱟᱦᱟᱸ ᱨᱮᱫᱚ ᱟᱡ ᱮ ᱵᱩᱡᱷᱟᱹᱣ ᱦᱚᱪᱚ ᱠᱮᱜᱼᱟ ᱱᱩᱭ ᱵᱷᱚᱭᱮᱥ ᱚᱯᱷ ᱠᱷᱮᱨᱣᱟᱞ ᱦᱤᱱᱫᱩ ᱵᱚᱸᱜᱟᱭ ᱢᱟᱱᱚᱛᱮᱫ ᱠᱚᱣᱟ ᱥᱮ ᱟᱨᱮᱥᱮᱥ ᱠᱚᱨᱮᱱ ᱫᱟᱞᱟᱞ ᱠᱟᱱᱟᱭ᱾ ᱮᱸᱰᱮᱠᱷᱟᱱ ᱱᱩᱭ ᱫᱩᱞᱩᱨᱟᱢ ᱢᱩᱨᱢᱩ ᱛᱤᱱᱟᱹᱜ ᱵᱚᱠᱟ ᱪᱳᱫᱟ ᱠᱟᱱᱟᱭ᱾ ᱯᱟᱞᱮᱱ ᱫᱚ ᱚᱠᱚᱭ ᱦᱚᱲ ᱯᱟᱞᱮᱱ ᱱᱚᱣᱟ ᱵᱟᱠᱚ ᱴᱷᱟᱹᱣᱠᱟᱹ ᱫᱟᱲᱮᱭᱟᱜ ᱠᱟᱱᱟ ᱡᱮ ᱢᱤᱫᱴᱟᱝ ᱮᱰᱤᱴᱤᱝ ᱯᱤᱠᱪᱟᱨ ᱟᱲᱟᱜ ᱮᱫᱟᱭ᱾ ᱟᱨᱮ ᱫᱩᱞᱩᱨᱟᱢ ᱢᱩᱨᱢᱩ, ᱩᱱᱟᱹᱜ ᱡᱩᱫᱤ ᱫᱚᱢ ᱢᱮᱱᱟᱜ ᱛᱟᱢᱟ, ᱯᱩᱨᱟᱹ ᱥᱳᱥᱟᱞ ᱢᱤᱰᱤᱭᱟ ᱠᱷᱚᱱᱟᱜ ᱚᱱᱠᱟᱱᱟᱜ ᱯᱤᱠᱪᱟᱨ ᱥᱟᱢᱟᱝ ᱠᱟᱛᱮ ᱩᱰᱩᱠ ᱢᱮ, ᱡᱟᱦᱟᱸ ᱫᱚ ᱤᱧ ᱦᱤᱱᱫᱩ ᱵᱚᱸᱜᱟ ᱵᱩᱨᱩᱧ ᱥᱮᱵᱟ ᱥᱮᱵᱟᱭᱮᱫ ᱠᱚᱣᱟ, ᱢᱟᱱᱚᱛᱤᱧ ᱮᱢᱟ ᱠᱚ ᱠᱟᱱᱟ, ᱚᱱᱟ ᱨᱮᱱᱟᱜ ᱯᱩᱨᱟᱹ ᱚᱨᱤᱡᱤᱱᱟᱞ ᱯᱤᱠᱪᱟᱨ ᱟᱯᱞᱳᱰ ᱢᱮ, ᱥᱳᱥᱟᱞ ᱢᱤᱰᱤᱭᱟ ᱨᱮ ᱟᱲᱟᱜ ᱢᱮ᱾ ᱚᱱᱟ ᱢᱟᱛᱚ ᱫᱚᱢ ᱵᱟᱹᱱᱩᱜ ᱛᱟᱢᱟ᱾ ᱟᱨ ᱱᱚᱣᱟ ᱫᱷᱩᱱᱩ ᱦᱮᱢᱵᱨᱚᱢᱟᱜ ᱧᱮᱞ ᱢᱮ ᱯᱨᱚᱯᱷᱟᱭᱤᱞ, ᱯᱨᱚᱯᱷᱟᱭᱤᱞ ᱨᱮ ᱧᱮᱞ ᱛᱟᱭ ᱢᱮ, ᱥᱟᱨᱪ ᱠᱟᱛᱮ, ᱯᱟᱞᱮᱱ ᱱᱤᱛ ᱫᱚ ᱦᱚᱭᱛᱳ ᱪᱮᱧᱡᱽ ᱦᱚᱭ ᱫᱟᱲᱮᱭᱟᱜᱼᱟ, ᱢᱮᱱᱠᱷᱟᱱ ᱱᱚᱣᱟ ᱯᱤᱠᱪᱟᱨ ᱯᱩᱨᱟᱹ ᱯᱨᱚᱯᱷᱟᱭᱤᱞ ᱠᱷᱚᱱᱟᱜ ᱦᱟᱛᱟᱣ ᱟᱠᱟᱱ ᱛᱟᱭᱟ᱾ ᱛᱚ ᱱᱩᱭ ᱫᱩᱞᱩᱨᱟᱢ ᱢᱩᱨᱢᱩ, ᱡᱟᱦᱟᱸᱭ ᱫᱚ ᱢᱚᱭᱩᱨᱵᱷᱚᱸᱡᱽ ᱯᱮᱥᱟ ᱠᱩᱢᱩᱴ ᱨᱮᱱ ᱠᱳᱚᱨᱰᱤᱱᱮᱥᱚᱱ ᱞᱮᱠᱟᱛᱮ ᱠᱟᱹᱢᱤᱭᱟ, ᱛᱚ ᱪᱮᱫ ᱮ ᱠᱟᱹᱢᱤ ᱠᱟᱱᱟ ᱱᱩᱭ ᱫᱩᱞᱩᱨᱟᱢ ᱦᱮᱢᱵᱨᱚᱢ? ᱢᱤᱫᱴᱟᱝ ᱞᱤᱰᱟᱨ ᱦᱩᱭ ᱠᱟᱛᱮ, ᱟᱹᱭᱩᱨᱤᱭᱟᱹ ᱦᱩᱭ ᱠᱟᱛᱮ, ᱡᱟᱭᱡᱩᱜᱽ ᱱᱩᱭ ᱫᱚ ᱦᱤᱝᱥᱟᱹ ᱦᱩᱞᱩᱝ ᱜᱮ ᱚᱱᱟ ᱥᱳᱥᱟᱞ ᱢᱤᱰᱤᱭᱟ ᱛᱟᱞᱟᱛᱮᱭ ᱫᱮᱠᱷᱟᱣ ᱠᱮᱜᱼᱟ᱾ ᱯᱟᱞᱮᱱ ᱱᱩᱭᱟᱜ ᱠᱷᱩᱯᱲᱤ ᱨᱮᱫᱚ ᱞᱟᱥᱮᱨ ᱦᱟᱛᱟᱝ ᱫᱚ ᱵᱟᱹᱱᱩᱜ ᱛᱟᱭᱟ, ᱵᱷᱩᱛᱲᱟᱹ ᱦᱟᱛᱟᱝ ᱠᱟᱱ ᱛᱟᱭᱟ᱾ ᱟᱨ ᱚᱱᱟ ᱵᱷᱩᱛᱲᱟᱹ ᱦᱟᱛᱟᱝ ᱛᱮ ᱥᱚᱢᱟᱡᱽ ᱵᱟᱧᱪᱟᱣ ᱥᱟᱱᱟᱭᱮ ᱠᱟᱱᱟ᱾ ᱛᱚ ᱥᱚᱢᱟᱡᱽ ᱵᱟᱧᱪᱟᱣᱤᱡ ᱦᱚᱲ ᱫᱚ ᱵᱟᱝ ᱠᱟᱱᱟᱭ, ᱥᱚᱢᱟᱡᱽ ᱜᱚᱜᱚᱡᱤᱡ ᱦᱚᱲ ᱠᱟᱱᱟᱭ᱾ ᱟᱹᱫᱤᱵᱟᱹᱥᱤ ᱟᱹᱛᱩ ᱟᱹᱛᱩ ᱨᱮ ᱚᱞᱪᱤᱠᱤ ᱚᱠᱟ ᱞᱮᱠᱟᱨᱮ ᱢᱟᱪᱮᱫ ᱠᱚᱠᱚ ᱵᱟᱦᱟᱞᱚᱜᱼᱟ᱾ ᱛᱚ ᱱᱚᱜᱼᱚᱭ ᱟᱵᱚ ᱵᱚ ᱧᱮᱞ ᱠᱮᱜᱼᱟ, ᱱᱩᱭ ᱫᱩᱞᱟᱹᱨᱟᱢ ᱢᱩᱨᱢᱩ ᱪᱮᱫ ᱮ ᱞᱟᱹᱭ ᱦᱚᱪᱚᱭᱮᱫᱟ ᱱᱩᱭ? ᱚᱞᱪᱤᱠᱤ ᱚᱠᱟ ᱞᱮᱠᱟᱨᱮ ᱢᱟᱪᱮᱫ ᱠᱚᱠᱚ ᱵᱟᱦᱟᱞᱚᱜᱼᱟ᱾ ᱡᱮ ᱚᱞᱪᱤᱠᱤ ᱛᱮ ᱟᱹᱫᱤᱵᱟᱹᱥᱤ ᱠᱚ ᱢᱟᱥᱴᱟᱨ ᱠᱚ ᱵᱚᱦᱮᱞᱚᱜ ᱢᱟ, ᱢᱟᱪᱮᱫ ᱠᱚ ᱵᱚᱦᱮᱞᱚᱜ ᱢᱟ᱾ ᱟᱨᱮ ᱰᱷᱚᱰᱨᱚ, ᱚᱠᱟ ᱞᱤᱯᱤ ᱛᱮᱠᱚ ᱢᱟᱪᱮᱫ ᱠᱚ ᱵᱚᱦᱟᱞᱚᱜᱼᱟ ᱭᱟ? ᱩᱲᱤᱭᱟ ᱞᱤᱯᱤ ᱛᱮᱠᱚ ᱵᱚᱦᱟᱞ ᱟᱠᱟᱱᱟ? ᱫᱮᱵᱽᱱᱟᱜᱚᱨᱤ ᱛᱮᱠᱚ ᱵᱚᱦᱟᱞ ᱟᱠᱟᱱᱟ? ᱨᱳᱢᱟᱱ ᱞᱤᱯᱤ ᱛᱮᱠᱚ ᱵᱚᱦᱟᱞ ᱟᱠᱟᱱᱟ? ᱱᱩᱭ ᱰᱷᱚᱰᱨᱚ ᱥᱟᱞᱟᱜ ᱚᱞ ᱪᱤᱠᱤ ᱛᱮ ᱢᱟᱪᱮᱫ ᱠᱚ ᱵᱚᱦᱟᱞᱚᱜ ᱢᱟ ᱟᱹᱫᱤᱵᱟᱹᱥᱤ ᱠᱚ, ᱱᱚᱣᱟ ᱠᱟᱛᱷᱟᱭ ᱞᱟᱹᱭᱮᱜᱼᱟ᱾ ᱛᱚ ᱱᱚᱰᱮ ᱠᱷᱚᱱᱟᱜ ᱟᱵᱚ ᱯᱩᱥᱴᱟᱹᱜ ᱢᱟ ᱱᱩᱭ ᱫᱩᱞᱟᱹᱨᱟᱢ ᱢᱩᱨᱢᱩ ᱫᱚ ᱛᱤᱱᱟᱹᱜ ᱢᱤᱫᱴᱟᱝ ᱵᱚᱠᱟ ᱪᱳᱫᱟ, ᱟᱱᱯᱚᱲᱟ ᱟᱨ ᱯᱤᱭᱟᱹᱠᱠᱚᱲ ᱦᱚᱲ ᱠᱟᱱ ᱜᱮᱭᱟᱭ ᱯᱟᱞᱮᱱ᱾ ᱠᱟᱨᱚᱱ ᱱᱩᱭ ᱢᱤᱫᱴᱮᱡ ᱟᱹᱭᱩᱨᱤᱭᱟᱹ ᱦᱩᱭ ᱠᱟᱛᱮ, ᱞᱤᱰᱟᱨ ᱦᱩᱭ ᱠᱟᱛᱮ, ᱞᱤᱰᱟᱨ ᱫᱚ ᱡᱟᱦᱟᱸ ᱞᱮᱠᱟ ᱵᱚ ᱢᱚᱱᱮᱭᱟ ᱢᱤᱫᱴᱟᱝ ᱜᱮᱭᱟᱱᱤ ᱥᱮ ᱥᱩᱥᱤᱠᱠᱷᱤᱛᱚ ᱦᱚᱲ, ᱚᱱᱟ ᱞᱟᱹᱜᱤᱫ ᱥᱚᱢᱟᱡᱽ ᱵᱟᱧᱪᱟᱣ ᱞᱟᱹᱜᱤᱫ ᱮ ᱠᱩᱨᱩᱢᱩᱴᱩ ᱠᱟᱱᱟᱭ, ᱢᱮᱱᱠᱷᱟᱱ ᱱᱩᱭ ᱴᱷᱮᱡ ᱢᱟ ᱱᱩᱱᱟᱹᱜ ᱥᱩᱥᱤᱠᱠᱷᱤᱛᱚ ᱵᱟᱹᱱᱩᱜ ᱜᱮᱭᱟ᱾ ᱡᱟᱦᱟᱸ ᱞᱮᱠᱟ ᱚᱞ ᱪᱤᱠᱤ ᱛᱮᱭ ᱞᱟᱹᱭᱮᱜᱼᱟ ᱢᱟᱪᱮᱫ ᱠᱚ ᱵᱚᱦᱟᱞᱚᱜ ᱢᱟ, ᱚᱱᱟ ᱞᱟᱹᱜᱤᱫ ᱫᱟᱹᱵᱤ ᱥᱟᱠᱟᱢ ᱮᱢ ᱥᱟᱱᱟᱭᱮ ᱠᱟᱱᱟ᱾ ᱛᱚ ᱢᱟᱥᱮ ᱟᱵᱚ ᱵᱤᱪᱟᱹᱨᱚᱜ ᱢᱟ ᱡᱮ ᱚᱞ ᱪᱤᱠᱤ ᱛᱮ ᱢᱟᱪᱮᱫ ᱠᱚ ᱵᱚᱦᱟᱞᱚᱜᱼᱟ? ᱥᱟᱱᱛᱟᱞᱤ ᱯᱟᱹᱨᱥᱤ ᱛᱮ ᱚᱞ ᱯᱟᱲᱦᱟᱣ ᱪᱟᱞᱟᱣ ᱞᱮᱱᱠᱷᱟᱱ ᱥᱟᱱᱛᱟᱞᱤ ᱯᱟᱹᱨᱥᱤ ᱛᱮ ᱢᱟᱪᱮᱫ ᱠᱚ ᱵᱚᱦᱟᱞᱚᱜᱼᱟ᱾ ᱱᱩᱭ ᱴᱷᱮᱯᱟ ᱪᱚᱫᱟ ᱫᱚ ᱚᱞ ᱪᱤᱠᱤ ᱛᱮ ᱢᱟᱪᱮᱫ ᱵᱚᱦᱟᱞ ᱥᱟᱱᱟᱭᱮ ᱠᱟᱱᱟ᱾ ᱱᱚᱜᱼᱚ ᱱᱚᱝᱠᱟ ᱠᱟᱨᱚᱱ ᱛᱮᱜᱮ ᱛᱮᱦᱮᱧ ᱚᱞ ᱪᱤᱠᱤ, ᱚᱞ ᱪᱤᱠᱤ ᱠᱟᱛᱮᱫ ᱜᱮ ᱛᱮᱦᱮᱧ ᱟᱵᱚᱣᱟᱜ ᱥᱟᱱᱛᱟᱞᱤ ᱯᱟᱹᱨᱥᱤ ᱜᱚᱜᱚᱡ ᱨᱮᱦᱚᱸ ᱢᱮᱱᱟᱜ ᱠᱚᱣᱟ, ᱡᱟᱦᱟᱸ ᱨᱮᱫᱚ ᱱᱩᱠᱩᱣᱟᱜ ᱵᱟᱰᱟᱭ ᱜᱮ ᱵᱟᱹᱱᱩᱜᱼᱟ᱾ ᱥᱟᱱᱛᱟᱞᱤ ᱯᱟᱹᱨᱥᱤ ᱛᱮ ᱚᱞ ᱯᱟᱲᱦᱟᱣ ᱪᱟᱹᱞᱩ ᱞᱮᱱᱠᱷᱟᱱ ᱜᱮ ᱚᱴᱳᱢᱮᱴᱤᱠ ᱟᱵᱚᱣᱟᱜ ᱞᱤᱯᱤ ᱵᱟᱧᱪᱟᱜᱼᱟ᱾ ᱛᱚ ᱢᱟᱲᱟᱝ ᱵᱷᱤᱰᱤᱭᱳ ᱡᱟᱦᱟᱸᱭ ᱠᱚᱵᱚ ᱧᱮᱞ ᱠᱟᱫ ᱜᱮᱭᱟ, ᱢᱮᱱ ᱠᱟᱫ ᱜᱮᱭᱟ ᱡᱮ ᱥᱟᱱᱛᱟᱞᱤ ᱯᱟᱹᱨᱥᱤ ᱵᱟᱧᱪᱟᱜᱼᱟ ᱢᱟᱱᱮ ᱚᱞᱪᱤᱠᱤ ᱞᱤᱯᱤ ᱦᱚᱸᱭ ᱵᱟᱧᱪᱟᱜᱼᱟ᱾ ᱛᱚ ᱵᱷᱟᱥᱟ ᱜᱮ ᱵᱟᱭ ᱵᱟᱧᱪᱟᱜ ᱠᱷᱟᱡ ᱞᱤᱯᱤ ᱫᱚᱢ ᱪᱤᱠᱟᱹᱭᱟ? ᱟᱨ ᱞᱤᱯᱤ ᱛᱮᱫᱚ ᱚᱠᱟᱨᱮ ᱢᱟᱪᱮᱫ ᱠᱚ ᱵᱚᱦᱟᱞᱚᱜᱼᱟ? ᱞᱤᱯᱤ ᱛᱮᱫᱚ ᱚᱠᱟᱨᱮ ᱯᱨᱚᱯᱷᱮᱥᱟᱨ, ᱰᱟᱠᱛᱟᱨ, ᱤᱧᱡᱤᱱᱤᱭᱟᱨ ᱠᱚ ᱵᱮᱱᱟᱜᱼᱟ? ᱢᱤᱫᱴᱟᱝ ᱯᱟᱹᱨᱥᱤ ᱢᱤᱫᱴᱤᱡ ᱵᱷᱟᱥᱟ ᱛᱮᱜᱮ ᱠᱚ ᱵᱮᱱᱟᱜᱼᱟ᱾ ᱢᱮᱱᱠᱷᱟᱱ ᱱᱩᱭ ᱰᱷᱚᱰᱨᱚ ᱫᱩᱞᱟᱹᱨᱟᱢ ᱢᱩᱨᱢᱩ ᱫᱚ ᱚᱞᱪᱤᱠᱤ ᱞᱤᱯᱤ ᱛᱮ ᱢᱟᱪᱮᱫ ᱵᱟᱦᱟᱞ ᱥᱟᱱᱟᱭᱮ ᱠᱟᱱᱟ᱾ ᱛᱚ ᱱᱤᱱᱟᱹᱜ ᱵᱚ ᱴᱷᱟᱹᱣᱠᱟᱹ ᱠᱟᱜ ᱢᱟ, ᱱᱩᱭ ᱫᱩᱞᱟᱹᱨᱟᱢ ᱢᱩᱨᱢᱩ ᱫᱚ ᱢᱤᱫᱴᱟᱝ ᱵᱷᱮᱲᱟ ᱪᱚᱫᱟ ᱠᱟᱱᱟᱭ, ᱡᱟᱦᱟᱸ ᱨᱮᱫᱚ ᱟᱡ ᱥᱚᱢᱟᱡᱽ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱩᱱᱟᱹᱜ ᱜᱮᱭᱟᱱ ᱦᱚᱸ ᱯᱟᱞᱮ ᱵᱟᱹᱱᱩᱜ ᱞᱮᱠᱟ ᱜᱮ ᱧᱮᱞᱚᱜ ᱠᱟᱱ ᱛᱟᱭᱟ᱾ ᱟᱨ ᱚᱱᱟᱛᱮ ᱱᱤᱛ ᱢᱤᱫᱴᱮᱱ ᱞᱤᱰᱟᱨᱥᱤᱯ ᱦᱩᱭ ᱠᱟᱛᱮ ᱦᱟᱺᱰᱤ ᱯᱤᱪᱷᱟᱹ ᱨᱮ ᱢᱮᱱᱟᱭᱟ, ᱦᱟᱺᱰᱤ ᱵᱟᱧᱪᱟᱣ ᱨᱮ ᱢᱮᱱᱟᱭᱟ᱾ ᱚᱱᱟᱛᱮ ᱡᱟᱦᱟᱸᱭ ᱫᱷᱩᱱᱩ ᱦᱮᱢᱵᱨᱚᱢ ᱟᱵᱚ ᱵᱚ ᱨᱤᱯᱞᱟᱭ ᱟᱫᱮᱭᱟ ᱥᱮ, ᱱᱚᱣᱟ ᱨᱮ ᱫᱷᱩᱱᱩ ᱦᱮᱢᱵᱨᱚᱢ ᱡᱮ ᱢᱤᱫᱴᱤᱡ ᱢᱟᱹᱡᱷᱤ ᱵᱟᱵᱟ ᱦᱩᱭ ᱠᱟᱛᱮ ᱪᱷᱟᱹᱛᱤᱠ ᱵᱚᱸᱜᱟ ᱥᱟᱢᱟᱝ ᱠᱟᱛᱮ ᱟᱡ ᱯᱨᱚᱯᱷᱟᱭᱤᱞ ᱨᱮ ᱫᱚᱦᱚ ᱟᱠᱟᱫᱼᱟ, ᱛᱚ ᱱᱚᱣᱟ ᱪᱮᱛᱟᱱ ᱨᱮ ᱟᱡ ᱵᱤᱪᱟᱹᱨ ᱵᱟᱝ ᱮᱢ ᱠᱟᱛᱮ, ᱱᱚᱣᱟ ᱪᱮᱛᱟᱱ ᱨᱮ ᱨᱤᱭᱮᱠᱥᱚᱱ ᱵᱟᱝ ᱮᱢ ᱠᱟᱛᱮ, ᱩᱞᱴᱟᱹ ᱛᱮ ᱱᱩᱭ ᱫᱚ ᱫᱷᱩᱱᱩ ᱦᱮᱢᱵᱨᱚᱢᱟᱜ ᱱᱚᱣᱟ ᱪᱷᱟᱹᱛᱤᱠ ᱥᱟᱞᱟᱜ ᱯᱤᱠᱪᱟᱨ ᱥᱮ ᱪᱷᱟᱹᱛᱤᱠ ᱵᱚᱸᱜᱟ ᱟᱯᱱᱟᱨ ᱞᱟᱹᱜᱤᱫ ᱢᱤᱫᱴᱮᱡ ᱫᱩᱞᱟᱹᱲ ᱥᱮ ᱥᱟᱯᱳᱨᱴ ᱮ ᱮᱢ ᱠᱮᱜᱼᱟᱭ᱾ ᱛᱚ ᱱᱚᱣᱟ ᱛᱮ ᱵᱟᱰᱟᱭᱚᱜ ᱠᱟᱱᱟ ᱱᱩᱭ ᱫᱩᱞᱩᱨᱟᱢ ᱢᱩᱨᱢᱩ ᱦᱚᱸ ᱯᱟᱞᱮᱱ ᱦᱤᱱᱫᱩ ᱠᱚᱨᱮᱱ, RSS ᱠᱚᱨᱮᱱ ᱫᱟᱞᱟᱞ ᱠᱟᱱᱟᱭ᱾ ᱵᱟᱝᱠᱷᱟᱱ ᱫᱚ ᱱᱚᱝᱠᱟᱱᱟᱜ ᱢᱟᱹᱡᱷᱤ ᱵᱟᱵᱟ ᱪᱤᱛᱟᱹᱨ ᱨᱮ ᱟᱭᱟᱜ ᱯᱚᱡᱤᱴᱤᱵᱷ ᱠᱚᱢᱮᱱᱴ ᱵᱟᱭ ᱛᱟᱦᱮᱸ ᱠᱚᱜᱼᱟ᱾ ᱟᱨ ᱚᱱᱟ ᱨᱮᱱᱟᱜ ᱡᱚᱞᱚᱱ ᱛᱮᱜᱮ ᱛᱤᱦᱤᱧ ᱟᱵᱚᱣᱟᱜ ᱢᱤᱫᱴᱟᱝ AI ᱛᱮ ᱯᱤᱠᱪᱟᱨ ᱵᱮᱱᱟᱣ ᱠᱟᱛᱮ ᱥᱳᱥᱟᱞ ᱢᱤᱰᱤᱭᱟ ᱨᱮ ᱟᱲᱟᱜ ᱠᱮᱜᱼᱟᱭ᱾ ᱫᱩᱞᱩᱨᱟᱢ ᱢᱩᱨᱢᱩ ᱟᱵᱚ ᱵᱚ ᱪᱮᱞᱮᱧᱡᱽ ᱟᱭ ᱠᱟᱱᱟ, ᱟᱢ ᱥᱟᱪᱪᱟ ᱚᱨᱤᱡᱤᱱᱟᱞ ᱯᱤᱠᱪᱟᱨ ᱟᱢ ᱥᱳᱥᱟᱞ ᱢᱤᱰᱤᱭᱟ ᱨᱮ ᱟᱯᱞᱳᱰ ᱢᱮ, ᱡᱩᱫᱤ ᱫᱚᱢ ᱢᱮᱱᱟᱜ ᱛᱟᱢᱟ᱾ ᱥᱟᱹᱨᱤᱜᱮ ᱡᱩᱫᱤ ᱵᱷᱚᱭᱮᱥ ᱚᱯᱷ ᱠᱷᱮᱨᱣᱟᱞ ᱢᱤᱫᱴᱮᱡ ᱪᱷᱟᱹᱛᱤᱠ ᱠᱚᱨᱮᱱ ᱵᱚᱸᱜᱟᱭ ᱥᱮᱵᱟ ᱟᱠᱚ ᱠᱟᱱᱟ, ᱥᱟᱹᱨᱤᱜᱮ ᱡᱩᱫᱤ ᱱᱩᱭ ᱵᱷᱚᱭᱮᱥ ᱚᱯᱷ ᱠᱷᱮᱨᱣᱟᱞ RSS ᱠᱚᱨᱮᱱ ᱫᱟᱞᱟᱞ ᱠᱟᱱᱟᱭ, ᱮᱱᱠᱷᱟᱱ ᱯᱩᱨᱟᱹ ᱯᱨᱚᱯᱷᱟᱭᱤᱞ ᱟᱨ ᱵᱟᱝ ᱚᱨᱤᱡᱤᱱᱟᱞ ᱯᱤᱠᱪᱟᱨ ᱥᱳᱥᱟᱞ ᱢᱤᱰᱤᱭᱟ ᱨᱮ ᱟᱯᱞᱳᱰ ᱢᱮ᱾ ᱛᱚ ᱱᱩᱭ ᱫᱚ ᱢᱤᱫ ᱞᱮᱠᱟ ᱡᱷᱟᱲᱠᱷᱚᱸᱰ ᱨᱮ ᱡᱟᱦᱟᱸᱭ ᱟᱵᱚ ᱠᱨᱤᱥᱱᱟ ᱦᱟᱸᱥᱫᱟ ᱵᱚ ᱧᱮᱞ ᱞᱮᱫᱮᱭᱟ, ᱯᱮᱥᱟ ᱠᱟᱹᱱᱩᱱ ᱵᱟᱵᱚᱫ ᱛᱮ ᱡᱟᱦᱟᱸ ᱯᱟᱛᱚᱨ ᱜᱟᱹᱲᱤ ᱟᱱᱫᱳᱞᱚᱱ ᱠᱚ ᱪᱟᱞᱟᱣ ᱞᱮᱫᱼᱟ, ᱢᱟᱲᱟᱝ ᱩᱱᱤ ᱠᱨᱤᱥᱱᱟ ᱦᱟᱸᱥᱫᱟ ᱪᱮᱫ ᱮ ᱞᱟᱹᱭ ᱞᱮᱫᱼᱟ ᱡᱮ ᱯᱮᱥᱟ ᱠᱟᱹᱱᱩᱱ ᱫᱚ ᱟᱹᱫᱤᱵᱟᱹᱥᱤᱭᱟᱜ ᱥᱚᱥᱟᱥᱚᱱ ᱵᱮᱵᱚᱥᱛᱷᱟᱭ ᱨᱟᱹᱯᱩᱫᱟ, ᱪᱟᱵᱟᱭᱟ, ᱚᱱᱟᱛᱮ ᱯᱮᱥᱟ ᱠᱟᱹᱱᱩᱱ ᱵᱤᱨᱳᱫᱷ ᱨᱮᱠᱚ ᱞᱟᱜᱟᱣ ᱞᱮᱱᱟ᱾ ᱛᱟᱭᱚᱢ ᱟᱨᱦᱚᱸ ᱱᱩᱭ ᱠᱨᱤᱥᱱᱟ ᱦᱟᱸᱥᱫᱟ ᱚᱱᱟ ᱯᱮᱥᱟ ᱠᱟᱹᱱᱩᱱ ᱟᱹᱰᱤ ᱵᱷᱟᱹᱞᱤᱭᱟ, ᱟᱹᱰᱤ ᱠᱮᱴᱮᱡᱟ, ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱠᱟᱹᱱᱩᱱ ᱠᱟᱱᱟ, ᱚᱱᱟ ᱞᱟᱹᱜᱤᱫ ᱟᱨᱚ ᱪᱷᱩᱴᱠᱟᱹᱣ ᱮᱱᱟ ᱯᱨᱚᱪᱟᱨ ᱯᱨᱚᱥᱟᱨ ᱨᱮ᱾ ᱟᱭᱟᱜ ᱥᱴᱮᱱᱰ ᱜᱮ ᱵᱟᱭ ᱴᱷᱤᱠ ᱛᱟᱭᱟ᱾ ᱴᱷᱤᱠ ᱩᱱᱤ ᱞᱮᱠᱟᱱ ᱜᱮ ᱱᱩᱭ ᱫᱩᱞᱩᱨᱟᱢ ᱢᱩᱨᱢᱩ ᱦᱚᱸ᱾ ᱛᱮᱦᱤᱧ ᱱᱚᱜᱼᱚᱭ ᱵᱚ ᱢᱮᱛᱟᱭ ᱠᱟᱱᱟ ᱵᱟᱝ, ᱚᱞᱪᱤᱠᱤ ᱛᱮ ᱚᱠᱟ ᱨᱮᱦᱚᱸ ᱢᱟᱪᱮᱫ ᱵᱟᱠᱚ ᱵᱚᱦᱟᱞᱚᱜᱼᱟ, ᱟᱨ ᱚᱞᱪᱤᱠᱤ ᱛᱮ ᱢᱟᱪᱮᱫ ᱠᱚ ᱵᱚᱦᱟᱞᱚᱜᱼᱟ ᱡᱩᱫᱤ, ᱚᱱᱟ ᱦᱚᱸ ᱞᱟᱹᱭ ᱢᱮ, ᱯᱨᱩᱯᱷ ᱥᱟᱞᱟᱜ ᱫᱮᱠᱷᱟᱣ ᱢᱮ᱾ ᱞᱤᱯᱤ ᱛᱮ ᱡᱩᱫᱤ ᱢᱟᱪᱮᱫ ᱠᱚ ᱵᱚᱦᱟᱞᱚᱜᱼᱟ, ᱨᱳᱢᱟᱱ ᱞᱤᱯᱤ ᱫᱮᱵᱽᱱᱟᱜᱚᱨᱤ ᱞᱤᱯᱤ, ᱩᱲᱤᱭᱟ ᱞᱤᱯᱤ, ᱵᱟᱝᱞᱟ ᱞᱤᱯᱤ, ᱟᱨᱦᱚᱸ ᱡᱟᱦᱟᱸ ᱛᱤᱱᱟᱹᱜ ᱞᱤᱯᱤ ᱢᱮᱱᱟᱜᱼᱟ, ᱞᱤᱯᱤ ᱛᱮ ᱡᱩᱫᱤ ᱢᱟᱪᱮᱫ ᱠᱚ ᱵᱚᱦᱟᱞᱚᱜ ᱠᱟᱱᱟ, ᱮᱸᱰᱮᱠᱷᱟᱱ ᱯᱨᱩᱯᱷ ᱠᱮ ᱥᱟᱛᱷ ᱫᱮᱠᱷᱟᱣ ᱢᱮ᱾ ᱟᱨ ᱤᱧᱤᱧ ᱪᱮᱞᱮᱧᱡᱽ ᱟᱢ ᱠᱟᱱᱟ, ᱱᱚᱣᱟ ᱤᱱᱰᱤᱭᱟ ᱨᱮ ᱥᱮ ᱱᱚᱣᱟ ᱵᱤᱥᱥᱚ ᱨᱮ ᱚᱠᱟ ᱨᱮᱦᱚᱸ ᱞᱤᱯᱤ ᱛᱮᱫᱚ ᱢᱟᱪᱮᱫ ᱵᱟᱠᱚ ᱵᱚᱦᱟᱞᱚᱜᱼᱟ᱾ ᱱᱚᱣᱟ 100% ᱤᱧ ᱪᱮᱞᱮᱧᱡᱽ ᱤᱧ ᱮᱢᱟᱢ ᱠᱟᱱᱟ᱾ ᱠᱟᱨᱚᱱ ᱡᱟᱦᱟᱸ ᱯᱟᱹᱨᱥᱤ ᱛᱮ ᱡᱩᱫᱤ ᱚᱞ ᱯᱟᱲᱦᱟᱜ ᱪᱟᱞᱟᱜ ᱠᱟᱱᱟ, ᱡᱟᱦᱟᱸ ᱯᱟᱹᱨᱥᱤ ᱡᱩᱫᱤ ᱛᱮ ᱱᱚᱠᱨᱤ ᱪᱟᱹᱠᱨᱤ ᱠᱚ ᱧᱟᱢᱮᱜᱼᱟ, ᱮᱸᱰᱮᱠᱷᱟᱱ ᱯᱟᱹᱨᱥᱤ ᱛᱟᱞᱟᱛᱮ, ᱵᱷᱟᱥᱟ ᱞᱮᱠᱟᱛᱮ ᱠᱚ ᱧᱟᱢᱮᱜᱼᱟ, ᱞᱤᱯᱤ ᱛᱮᱫᱚ ᱵᱟᱝᱜᱮ᱾ ᱛᱚ ᱱᱩᱱᱟᱹᱜ ᱱᱩᱭ ᱫᱩᱞᱩᱨᱟᱢ ᱢᱩᱨᱢᱩ ᱵᱩᱲᱵᱩᱠ ᱠᱟᱱᱟᱭ, ᱟᱵᱚ ᱧᱮᱞ ᱴᱷᱟᱹᱣᱠᱟᱹᱭ ᱢᱟ, ᱡᱟᱦᱟᱸᱭ ᱫᱚ ᱯᱮᱥᱟ ᱠᱟᱹᱱᱩᱱ, ᱯᱮᱥᱟ ᱠᱟᱹᱱᱩᱱ ᱞᱟᱹᱜᱩᱜ ᱢᱟ, ᱞᱟᱹᱜᱩᱜ ᱢᱟ ᱠᱟᱛᱮ ᱱᱤᱛ ᱦᱚᱸᱠᱚ ᱫᱚᱱ ᱵᱟᱲᱟᱭᱮᱜᱼᱟ ᱡᱚᱞ ᱡᱚᱝᱜᱚᱞ ᱡᱚᱢᱤᱱ ᱚᱫᱷᱤᱠᱟᱨ ᱵᱟᱧᱪᱟᱣ ᱞᱟᱹᱜᱤᱫ᱾ ᱢᱮᱱᱠᱷᱟᱱ ᱱᱚᱣᱟ ᱢᱟ ᱥᱟᱨᱦᱟᱣ ᱠᱟᱱ ᱜᱮᱭᱟ, ᱛᱚ ᱚᱱᱟ ᱯᱮᱥᱟ ᱠᱟᱹᱱᱩᱱ ᱚᱠᱚᱭ ᱞᱟᱹᱜᱤᱫ ᱢᱮᱱᱟᱜᱼᱟ? ᱱᱚᱣᱟ ᱡᱚᱞ ᱡᱚᱝᱜᱚᱞ ᱡᱚᱢᱤᱱ ᱚᱠᱚᱭ ᱞᱟᱹᱜᱤᱫ ᱢᱮᱱᱟᱜᱼᱟ? ᱱᱚᱣᱟ ᱟᱹᱫᱤᱵᱟᱹᱥᱤ ᱞᱟᱹᱜᱤᱫ ᱜᱮᱛᱚ᱾ ᱛᱮᱦᱤᱧ ᱟᱹᱫᱤᱵᱟᱹᱥᱤᱭᱟᱜ ᱚᱥᱛᱤᱛᱛᱚ ᱪᱟᱵᱟᱜ ᱠᱟᱱᱟ᱾ ᱡᱷᱟᱲᱠᱷᱚᱸᱰ ᱨᱮ ᱦᱮᱢᱚᱱᱛᱚ ᱥᱚᱨᱮᱱ ᱢᱟᱨᱟᱝ ᱵᱩᱨᱩᱭ ᱟᱹᱠᱷᱨᱤᱧ ᱠᱮᱫᱮᱭᱟ, CNT SPT act ᱮ ᱩᱞᱞᱚᱝᱜᱷᱚᱱ ᱠᱮᱜᱼᱟ᱾ ᱱᱤᱛ ᱟᱹᱫᱤᱵᱟᱹᱥᱤ ᱠᱚ ᱯᱨᱚᱠᱨᱤᱛᱤᱠ ᱯᱩᱡᱚᱠ ᱥᱟᱨᱱᱟ ᱫᱷᱚᱨᱚᱢ ᱠᱳᱰ ᱱᱤᱛ ᱵᱷᱟᱨᱚᱛ ᱥᱚᱨᱠᱟᱨ ᱵᱟᱭ ᱮᱢᱚᱜ ᱠᱟᱱᱟ᱾ ᱡᱷᱟᱲᱠᱷᱚᱸᱰ ᱞᱮᱠᱟ ᱡᱟᱭᱜᱟ ᱨᱮ ᱟᱵᱚᱣᱟᱜ ᱫᱤᱥᱚᱢ, ᱟᱵᱚᱣᱟᱜ ᱨᱟᱡᱽ, ᱥᱟᱱᱛᱟᱲᱤ ᱯᱟᱹᱨᱥᱤ ᱨᱟᱡᱽ ᱵᱷᱟᱥᱟ ᱵᱟᱭ ᱵᱮᱱᱟᱣᱮᱜᱼᱟ᱾ ᱱᱚᱣᱟ ᱞᱟᱹᱜᱤᱫ ᱢᱟᱛᱚ ᱟᱯᱮᱭᱟᱜ ᱠᱚᱱᱴᱨᱳᱵᱷᱟᱨᱥᱤ ᱵᱟᱹᱱᱩᱜᱼᱟ, ᱱᱚᱣᱟ ᱞᱟᱹᱜᱤᱫ ᱢᱟᱛᱚ ᱟᱯᱮᱭᱟᱜ ᱞᱟᱲᱟᱣᱱᱟ ᱵᱟᱹᱱᱩᱜ ᱛᱟᱯᱮᱭᱟ᱾ ᱛᱮᱦᱮᱧ ᱚᱠᱚᱭ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱨᱮ ᱡᱩᱢᱤᱫᱚᱜ ᱞᱟᱹᱜᱤᱫ, ᱥᱚᱢᱟᱡᱽ ᱨᱮ ᱥᱩᱫᱷᱟᱹᱨ ᱠᱟᱹᱢᱤ ᱠᱟᱹᱢᱤ ᱠᱟᱱᱟ, ᱩᱱᱤ ᱪᱮᱛᱟᱱ ᱨᱮᱫᱚ ᱞᱤᱞᱤᱭᱟᱹᱣ ᱩᱛᱟᱹᱨ ᱯᱮ ᱞᱟᱜᱟᱣ ᱟᱠᱟᱱᱟ᱾ ᱥᱟᱵᱟᱥ ᱫᱩᱞᱩᱨᱟᱢ, ᱥᱟᱵᱟᱥ ᱫᱩᱞᱩᱨᱟᱢ ᱢᱩᱨᱢᱩ, ᱟᱢ ᱞᱮᱠᱟ ᱴᱷᱮᱯᱟ ᱪᱚᱫᱟ ᱠᱟᱨᱚᱱ ᱛᱮᱜᱮ ᱟᱹᱫᱤᱵᱟᱹᱥᱤ ᱥᱚᱢᱟᱡᱽ ᱛᱟᱭᱚᱢ ᱨᱮ ᱢᱮᱱᱟᱜᱼᱟ᱾ ᱟᱨ ᱱᱚᱝᱠᱟᱱ ᱠᱚ ᱥᱚᱢᱚᱨᱛᱷᱚᱱ ᱠᱟᱨᱚᱱ ᱛᱮᱜᱮ ᱛᱮᱦᱮᱧ ᱢᱤᱫᱴᱤᱡ ᱦᱤᱱᱫᱩ ᱵᱚᱸᱜᱟ ᱟᱯᱱᱟᱨᱤᱡ ᱦᱚᱸ ᱢᱟᱹᱡᱷᱤ ᱵᱟᱵᱟ ᱡᱩᱫᱤ ᱡᱟᱦᱟᱸᱭ ᱥᱚᱢᱚᱨᱛᱷᱚᱱ ᱫᱟᱲᱮᱭᱟᱭᱟ, ᱩᱱᱤ ᱫᱚ RSS ᱠᱚᱨᱮᱱ ᱫᱟᱞᱟᱞ ᱵᱟᱝᱠᱷᱟᱱ ᱪᱤᱞᱤ ᱵᱚ ᱢᱮᱛᱟᱭᱟ? ᱜᱟᱛᱮ ᱠᱚ, ᱟᱯᱮ ᱜᱮ ᱞᱟᱹᱭ ᱯᱮ᱾ ᱛᱚ ᱫᱩᱞᱩ ᱢᱩᱨᱢᱩ ᱞᱟᱹᱜᱤᱫ ᱱᱤᱱᱟᱹᱜ ᱜᱮ ᱟᱵᱚ ᱠᱟᱛᱷᱟ ᱵᱚ ᱫᱚᱦᱚ ᱠᱮᱜᱼᱟ᱾ ᱟᱵᱚ ᱵᱚ ᱪᱮᱞᱮᱧᱡᱽ ᱟᱫᱮᱭᱟ, ᱡᱩᱫᱤ ᱚᱞᱪᱤᱠᱤ ᱛᱮ ᱱᱩᱭ ᱢᱟᱪᱮᱫ ᱠᱚ ᱵᱚᱦᱟᱞᱚᱜ ᱠᱟᱱᱟ, ᱚᱱᱟ ᱨᱮᱱᱟᱜ ᱯᱨᱩᱯᱷ ᱮ ᱫᱮᱠᱷᱟᱣ ᱢᱟ᱾ ᱞᱤᱯᱤ ᱛᱮ ᱡᱩᱫᱤ ᱢᱟᱪᱮᱫ ᱠᱚ ᱵᱚᱦᱟᱞᱚᱜ ᱠᱟᱱᱟ, ᱟᱨ ᱵᱷᱚᱭᱮᱥ ᱚᱯᱷ ᱠᱷᱮᱨᱣᱟᱞᱟᱜ ᱡᱩᱫᱤ ᱪᱷᱟᱹᱛᱤᱠ ᱵᱚᱸᱜᱟ ᱥᱟᱞᱟᱜ ᱟᱭᱟᱜ ᱚᱨᱤᱡᱤᱱᱟᱞ ᱯᱤᱠᱪᱟᱨ ᱥᱳᱥᱟᱞ ᱢᱤᱰᱤᱭᱟ ᱨᱮ ᱟᱯᱞᱳᱰ ᱢᱟ, ᱟᱵᱚ ᱪᱮᱞᱮᱧᱡᱽ ᱵᱚ ᱮᱢᱟᱭ ᱠᱟᱱᱟ᱾ AI ᱛᱮ ᱵᱮᱱᱟᱣ ᱠᱟᱛᱮ ᱦᱚᱲ ᱵᱚᱠᱟ ᱫᱚ ᱟᱞᱚᱢ ᱥᱟᱡᱟᱣ ᱠᱚᱣᱟ᱾ ᱟᱨ ᱵᱷᱚᱭᱮᱥ ᱚᱯᱷ ᱠᱷᱮᱨᱣᱟᱞ ᱞᱟᱛᱟᱨ ᱨᱮᱢ ᱟᱬᱜᱚᱭᱮᱭᱟ, ᱱᱚᱣᱟ ᱨᱮᱱᱟᱜ ᱫᱚ ᱟᱞᱚᱢ ᱠᱩᱠᱢᱩᱢ ᱧᱮᱞᱟ᱾ ᱟᱨ ᱱᱚᱛᱮᱢ ᱞᱟᱹᱭᱮᱜᱼᱟ ᱵᱟᱝ, ᱛᱤᱱᱟᱹᱜ ᱛᱟᱭ ᱥᱟᱵᱥᱠᱨᱟᱭᱤᱵ? ᱥᱟᱵᱥᱠᱨᱟᱭᱤᱵ ᱦᱚᱛᱮᱡ ᱛᱮ ᱵᱷᱚᱭᱮᱥ ᱚᱯᱷ ᱠᱷᱮᱨᱣᱟᱞ ᱫᱚ ᱵᱟᱭ ᱨᱚᱲ ᱮᱫᱟ᱾ ᱟᱯᱮ ᱞᱮᱠᱟᱱ ᱵᱩᱲᱵᱩᱠ ᱠᱚ, ᱡᱟᱦᱟᱸᱭ ᱟᱹᱫᱤᱵᱟᱹᱥᱤ ᱥᱚᱢᱟᱡᱽ ᱰᱚᱰᱷᱟᱜ ᱥᱮᱫ ᱠᱚ ᱰᱷᱟᱠᱟ ᱠᱩᱲ ᱠᱟᱜ ᱠᱟᱱᱟ, ᱚᱱᱠᱟᱱ ᱠᱚ ᱦᱚᱲ ᱫᱤᱥᱚᱢ ᱦᱚᱲ ᱛᱟᱞᱟᱨᱮ ᱫᱮᱠᱷᱟᱣ ᱠᱚ, ᱧᱮᱞ ᱩᱯᱨᱩᱢ ᱠᱚ ᱞᱟᱹᱜᱤᱫ ᱵᱷᱚᱭᱮᱥ ᱚᱯᱷ ᱠᱷᱮᱨᱣᱟᱞ ᱮ ᱨᱚᱲᱮᱫᱼᱟ ᱡᱮ ᱟᱯᱮ ᱛᱤᱱᱟᱹᱜ ᱥᱚᱢᱟᱡᱽ ᱞᱟᱹᱜᱤᱫ ᱯᱮ ᱠᱟᱹᱢᱤ ᱠᱟᱱᱟ ᱥᱮ ᱥᱚᱢᱟᱡᱽ ᱜᱚᱜᱚᱡ ᱞᱟᱹᱜᱤᱫ ᱯᱮ ᱠᱟᱹᱢᱤ ᱠᱟᱱᱟ, ᱱᱚᱣᱟ ᱫᱤᱥᱚᱢ ᱦᱚᱲ ᱠᱚ ᱧᱮᱞ ᱴᱷᱟᱹᱣᱠᱟᱹᱭ ᱢᱟ᱾ ᱱᱚᱣᱟ ᱜᱮ 1 ᱱᱚᱢᱵᱚᱨ ᱠᱟᱹᱢᱤ ᱠᱟᱱᱟ᱾ ᱛᱚ ᱢᱟ ᱮᱸᱰᱮᱠᱷᱟᱱ ᱜᱟᱛᱮ ᱠᱚ, ᱟᱯᱮ ᱱᱚᱣᱟ ᱵᱤᱪᱟᱹᱨ ᱠᱟᱛᱮ ᱱᱩᱭ ᱫᱩᱞᱟᱹᱨᱟᱢ ᱢᱩᱨᱢᱩᱣᱟᱜ ᱠᱟᱛᱷᱟ ᱪᱮᱛᱟᱱ ᱨᱮ ᱟᱵᱚ ᱠᱚᱢᱮᱱᱴ ᱛᱟᱵᱚᱱ ᱯᱮ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱫᱚᱦᱲᱟ ᱛᱮ ᱡᱚᱦᱟᱨ᱾